ᱯᱚᱦᱩᱸᱪ ᱜᱟᱭᱟ ᱨᱮ ᱥᱮᱴᱮᱨ ᱮᱱᱟ ᱵᱚᱱ ᱞᱟᱛᱟᱨ ᱱᱤᱪᱮ᱾ ᱟᱨ ᱱᱚᱰᱮ ᱠᱷᱚᱱ ᱢᱟ ᱚᱥᱞᱤ ᱴᱩᱨ ᱮᱦᱚᱵ ᱮᱱᱟ ᱛᱟᱵᱚᱱ᱾ ᱡᱟᱦᱟᱸ ᱪᱮᱠᱚ ᱞᱟᱹᱭᱟ, ᱟᱹᱰᱤᱜᱟᱱ ᱠᱟᱛᱷᱟ ᱠᱟᱹᱦᱱᱤ ᱢᱮᱱᱟᱜᱼᱟ ᱛᱟᱵᱚᱱ, ᱠᱟᱹᱦᱱᱤ ᱠᱚ ᱪᱮ ᱪᱮᱫ ᱠᱚ ᱪᱮ ᱥᱟᱹᱨᱤᱛᱮ ᱦᱩᱭ ᱟᱠᱟᱱᱟ᱾ ᱞᱩᱜᱩ ᱵᱩᱨᱩ ᱜᱷᱟᱱᱴᱟ ᱵᱟᱲᱤ ᱥᱮᱵᱟ, ᱱᱚᱰᱮ ᱫᱚ ᱡᱚᱢ ᱧᱩ ᱠᱚ ᱮᱢᱟ ᱠᱚ ᱠᱟᱱᱟ᱾ ᱮᱜᱳ, ᱱᱚᱰᱮ ᱫᱚ ᱡᱚᱢ ᱧᱩ ᱠᱚ ᱮᱢᱟ ᱠᱚᱣᱟ᱾ ᱱᱚᱰᱮ ᱫᱚ ᱞᱩᱜᱩ ᱵᱩᱨᱩ ᱤᱭᱟᱹ ᱥᱮᱫ ᱠᱷᱚᱱ ᱠᱷᱤᱪᱲᱤ ᱠᱚ ᱮᱢᱚᱜᱼᱟ, ᱛᱚ ᱞᱟᱭᱤᱱ ᱟᱠᱟᱱᱟ ᱠᱚ᱾ ᱟᱨ ᱛᱤᱱ ᱠᱷᱚᱱ ᱯᱮ ᱞᱟᱭᱤᱱ ᱟᱠᱟᱱᱟ? ᱮᱱᱟᱝ ᱠᱷᱚᱱ᱾ ᱵᱟᱠᱚ ᱵᱩᱡᱷᱟᱹᱜᱼᱟ, ᱢᱟᱱᱮ ᱪᱮᱫ ᱠᱚᱛᱮ ᱪᱚᱠᱚ ᱨᱚᱲᱟ ᱱᱚᱛᱮᱱ ᱠᱚ᱾ ᱞᱟᱭᱤᱱ ᱯᱟᱲᱟᱣ ᱠᱟᱱᱟ ᱟᱨ ᱠᱷᱤᱪᱲᱤ ᱵᱮᱵᱚᱥᱛᱷᱟ ᱢᱮᱱᱟᱜᱼᱟ ᱱᱟᱦᱟᱜ ᱛᱟᱵᱚᱱ᱾ ᱠᱷᱤᱪᱲᱤ ᱠᱚ ᱡᱚᱢᱮᱜᱼᱟ᱾ ᱟᱨ ᱦᱮᱡ ᱦᱮᱡ ᱛᱮ ᱯᱟᱨᱤᱥᱟᱱ ᱜᱚᱫ ᱱᱟᱵᱚᱱ᱾ ᱢᱟᱱᱮ ᱦᱮᱡ ᱦᱮᱡ ᱛᱮ ᱞᱮᱴ ᱜᱚᱫ ᱱᱟ᱾ ᱟᱹᱰᱤ ᱡᱤᱞᱤᱧ ᱢᱮᱱᱟᱜᱼᱟ, ᱟᱹᱰᱤ ᱡᱤᱞᱤᱧ ᱢᱮᱱᱟᱜᱼᱟ, ᱟᱹᱰᱤ ᱡᱤᱞᱤᱧ ᱠᱚ ᱢᱮᱱᱟᱜᱼᱟ᱾ ᱧᱮᱞᱟ ᱯᱮ ᱪᱮ, ᱤᱱᱟᱹᱜ ᱡᱤᱞᱤᱧ, ᱤᱱᱟᱹᱜ ᱡᱤᱞᱤᱧ ᱠᱚ ᱞᱟᱭᱤᱱ ᱟᱠᱟᱱᱟ, ᱢᱟᱱᱮ ᱦᱟᱱᱮ ᱦᱟᱸᱰᱮ ᱫᱷᱟᱹᱨᱤᱡ᱾ ᱟᱨ ᱟᱹᱰᱤ ᱡᱤᱞᱤᱧ ᱠᱚ ᱞᱟᱭᱤᱱ ᱟᱠᱟᱱᱟ, ᱪᱤᱠᱟᱹᱛᱮ ᱟᱹᱰᱤ ᱥᱟᱸᱜᱮ ᱜᱤᱫᱽᱨᱟᱹ, ᱢᱟᱱᱮ ᱟᱹᱰᱤ ᱥᱟᱸᱜᱮ ᱦᱚᱲ ᱠᱚ ᱦᱤᱡᱩᱜ ᱠᱟᱱᱟ᱾ ᱟᱨ ᱯᱷᱨᱤ ᱛᱮ ᱫᱟᱠᱟ ᱧᱟᱢᱚᱜᱼᱟ, ᱢᱟᱱᱮ ᱡᱚᱛᱚ ᱜᱮᱠᱚ ᱡᱚᱢ ᱥᱟᱱᱟ ᱠᱚᱣᱟ᱾ ᱟᱨ ᱛᱤᱨᱭᱳ ᱠᱚ ᱱᱚᱝᱠᱟ ᱛᱮ ᱱᱟᱦᱟᱜ ᱞᱮ ᱪᱟᱞᱟᱜᱼᱟ᱾ ᱛᱤᱨᱭᱳ ᱞᱟᱝ ᱠᱩᱞᱤ ᱠᱚᱣᱟ ᱥᱮ ᱛᱤᱱᱟᱹᱜ ᱠᱟᱛᱮ? ᱛᱤᱨᱭᱳ ᱠᱩᱞᱤ ᱠᱚᱢ ᱥᱮ᱾ ᱧᱮᱞᱮᱫ ᱠᱚᱣᱟ ᱯᱮ ᱪᱮ? ᱦᱟᱱᱮ ᱦᱟᱱᱛᱮ ᱫᱷᱟᱹᱨᱤᱡ ᱱᱟᱜ ᱠᱚ ᱞᱟᱭᱤᱱᱚᱜᱼᱟ, ᱟᱨᱚ ᱟᱹᱣᱨᱤ ᱠᱚ ᱦᱤᱡᱩᱜᱼᱟ ᱪᱮ? ᱦᱮᱡ ᱫᱚᱠᱚ ᱦᱮᱡ ᱟᱠᱟᱱᱟ ᱪᱮ ᱠᱚ ᱡᱚᱢ ᱟᱛᱮ ᱠᱚ ᱩᱴᱷᱟᱹᱣ ᱤᱫᱤᱭᱮᱱᱟ, ᱚᱠᱚᱭ ᱵᱟᱰᱟᱭᱟ᱾ ᱛᱚ ᱚᱱᱮ ᱚᱱᱠᱟ ᱱᱟᱦᱟᱜ ᱛᱟᱵᱚᱱ᱾ ᱟᱨ ᱱᱚᱜᱼᱚᱭ ᱱᱟᱯᱟᱭ ᱱᱟᱯᱟᱭ ᱡᱤᱱᱤᱥ ᱠᱚ ᱟᱹᱠᱷᱨᱤᱧᱟ᱾ ᱟᱨ ᱥᱩᱯᱟᱨ ᱥᱴᱟᱨ ᱢᱤᱫ ᱦᱚᱲᱮ ᱫᱚᱠᱟᱱ ᱟᱠᱟᱫᱼᱟ, ᱥᱚᱱᱤ ᱢᱩᱨᱢᱩ᱾ ᱟᱨ ᱚᱠᱟ ᱛᱮᱠᱚ? ᱦᱟᱱᱮ ᱦᱟᱱᱛᱮ, ᱦᱟᱸᱰᱮ, ᱦᱟᱸᱰᱮ᱾ ᱫᱚᱨᱵᱟᱨ ᱪᱟᱹᱴᱟᱹᱱᱤ᱾ ᱟᱨ ᱫᱮᱞᱟ ᱫᱚᱨᱵᱟᱨ ᱪᱟᱹᱴᱟᱹᱱᱤ ᱫᱮᱠᱷᱟᱣ ᱯᱮ, ᱧᱮᱞᱮᱫᱼᱟ ᱯᱮ ᱪᱮ ᱪᱮᱫ ᱠᱚ ᱭᱟ ᱠᱚ ᱦᱟᱴ ᱟᱠᱟᱫ ᱠᱚᱣᱟ? ᱥᱟᱫᱚᱢ, ᱥᱟᱱᱛᱟᱲ ᱵᱮᱜᱽ, ᱥᱟᱱᱛᱟᱲ ᱠᱮᱞᱮᱱᱰᱟᱨ, ᱥᱟᱱᱛᱟᱲ ᱥᱟᱹᱲᱤ ᱥᱟᱭᱟ᱾ ᱟᱨ ᱱᱚᱛᱮ ᱠᱚ ᱥᱤᱨᱤᱭᱟᱞ ᱠᱟᱱᱟ, ᱢᱟᱱᱮ ᱛᱤᱱᱟᱹᱜ ᱡᱤᱞᱤᱧ᱾ ᱟᱨ ᱦᱟᱸᱰᱮ ᱡᱮᱛᱮ ᱵᱮᱲᱮ ᱵᱚᱞᱚ ᱴᱷᱮᱱ ᱫᱚ ᱟᱹᱰᱤ ᱡᱤᱞᱤᱧ, ᱚᱸᱰᱮ ᱦᱚᱸ ᱟᱹᱰᱤ ᱡᱤᱞᱤᱧ᱾ ᱟᱨ ᱱᱩᱠᱩ ᱟᱨᱢᱤ ᱚᱯᱷᱤᱥᱟᱨ ᱪᱮ ᱪᱤᱞᱤ, CRPF᱾ ᱟᱨ ᱦᱚᱞᱟ ᱢᱟ ᱵᱚᱸᱜᱟ ᱵᱩᱨᱩ ᱛᱷᱟᱱ ᱨᱮᱢᱟ ᱟᱹᱰᱤ ᱡᱤᱞᱤᱧ ᱱᱚᱣᱟ ᱠᱷᱚᱱ᱾ ᱟᱨ ᱱᱚᱝᱠᱟ ᱵᱤᱡᱽᱱᱮᱥ ᱠᱚᱠᱚ ᱪᱟᱹᱞᱩ ᱟᱠᱟᱫᱼᱟ᱾ ᱟᱨ ᱫᱮᱞᱟ ᱫᱚᱨᱵᱟᱨ ᱪᱟᱹᱴᱱᱤᱧ ᱫᱮᱠᱷᱟᱣ ᱟᱯᱮᱭᱟ ᱛᱟᱵᱚᱱ᱾ ᱵᱚᱭᱦᱟ, ᱵᱩᱨᱩ ᱥᱮᱱᱚᱜ ᱫᱚ ᱦᱟᱱᱛᱮ ᱛᱟᱵᱚᱱ, ᱥᱮᱱᱚᱜ ᱠᱷᱟᱱᱮᱢ ᱦᱟᱱᱛᱮ ᱟᱹᱰᱤ ᱡᱤᱞᱤᱧᱟ, ᱞᱮᱠᱤᱱ ᱟᱨ ᱚᱱᱟ ᱠᱚᱨᱮ ᱨᱮᱥᱴ ᱨᱩᱢ ᱠᱚ ᱵᱮᱱᱟᱣ ᱟᱠᱟᱫ ᱜᱮᱭᱟ, ᱚᱱᱟ ᱠᱚᱨᱮ ᱠᱚ ᱵᱮᱱᱟᱣ ᱟᱠᱟᱫ, ᱚᱱᱟ ᱠᱚᱨᱮ ᱴᱤᱠᱤᱴ ᱟᱛᱮᱫ ᱟᱫᱚ ᱛᱟᱦᱮᱸ ᱯᱟᱲᱟᱜᱼᱟ ᱯᱟᱞᱮᱱ᱾ ᱚᱱᱟ ᱠᱚᱨᱮ ᱫᱚ ᱯᱟᱨᱥᱚᱱᱟᱞ ᱫᱷᱟᱨᱟ ᱠᱚ ᱵᱮᱱᱟᱣ ᱟᱠᱟᱫ, ᱡᱟᱦᱟᱸ ᱪᱮ ᱮᱥᱮᱫ ᱟᱠᱟᱫ ᱱᱟᱦᱟᱜ ᱠᱚ ᱜᱚᱴᱟ ᱯᱟᱥᱴᱟ᱾ ᱟᱨ ᱫᱚᱨᱵᱟᱨ ᱪᱟᱹᱴᱟᱹᱱᱤ ᱜᱮ ᱱᱟᱦᱟᱜ ᱱᱤᱛᱚᱜ ᱫᱚᱵᱚᱱ ᱥᱮᱴᱮᱨᱮᱱᱟ᱾ ᱟᱨ ᱚᱱᱛᱮ ᱫᱚ ᱠᱚ ᱮᱥᱮᱫ ᱟᱠᱟᱫ ᱯᱟᱞᱮᱱ ᱯᱩᱨᱟᱹ, ᱢᱟᱱᱮ ᱚᱸᱰᱮ ᱫᱚ ᱴᱤᱠᱤᱴ ᱟᱛᱮᱫ ᱯᱟᱞᱮᱱ ᱠᱚ ᱛᱟᱦᱮᱱ ᱠᱟᱱᱟ ᱚᱱᱮ ᱚᱱᱟ ᱚᱲᱟᱜ ᱠᱚᱨᱮ, ᱚᱱᱮ ᱚᱱᱛᱮ᱾ ᱟᱨ ᱱᱚᱝᱠᱟ ᱩᱱᱫᱤ ᱠᱚᱛᱮ ᱠᱚ ᱡᱟᱹᱯᱤᱫ ᱵᱟᱲᱟ ᱠᱮᱜᱼᱟ, ᱡᱚᱢ ᱧᱩᱭᱮᱫᱼᱟ ᱠᱚ, ᱱᱤᱛᱚᱜ ᱜᱮᱠᱚ ᱟᱬᱜᱚᱱ ᱠᱟᱱᱟ ᱟᱨ ᱠᱚ ᱡᱤᱨᱟᱹᱣ ᱧᱚᱜᱚᱜ ᱠᱟᱱᱟ᱾ ᱟᱨ ᱤᱧᱟᱹᱜ ᱦᱚᱸ ᱢᱮᱫᱦᱟ ᱠᱚ ᱪᱮᱫ ᱞᱮᱠᱟ ᱪᱚ ᱧᱮᱞᱚᱜ ᱠᱟᱱᱟ᱾ ᱮᱱᱟᱝ ᱠᱷᱚᱱ ᱩᱱᱫᱤ ᱨᱮ ᱢᱤᱱᱟᱹᱧᱟ, ᱫᱟᱠᱟ ᱵᱟᱹᱧ ᱡᱚᱢ ᱟᱠᱟᱫᱼᱟ᱾ 12ᱴᱟ ᱜᱩᱴᱮ ᱜᱟᱱ ᱵᱟᱡᱟᱭᱮᱱᱟ, ᱫᱟᱠᱟ ᱜᱮ ᱵᱟᱹᱧ ᱡᱚᱢ ᱟᱠᱟᱫᱼᱟ᱾ ᱟᱨ ᱩᱱᱫᱤ ᱨᱮ ᱢᱤᱱᱟᱹᱧᱟ, ᱜᱚᱴᱟ ᱧᱤᱫᱟᱹᱧ ᱛᱟᱲᱟᱢ ᱟᱠᱟᱫᱼᱟ᱾ ᱟᱨ ᱦᱚᱲ ᱠᱚᱢᱟ ᱱᱚᱝᱠᱟ ᱱᱟᱦᱟᱜ ᱢᱮᱱᱟᱜ ᱠᱚᱣᱟ, ᱢᱮᱠᱥᱤᱢᱟᱢ ᱥᱟᱱᱛᱟᱲ ᱦᱚᱲ ᱜᱮᱠᱚ ᱫᱚᱠᱟᱱ ᱠᱚ ᱞᱟᱹᱭᱟ, ᱞᱮᱠᱤᱱ ᱩᱲᱤᱭᱟᱹ ᱠᱚᱦᱚᱸ ᱠᱚ ᱟᱹᱜᱩ ᱟᱠᱟᱫ ᱜᱮᱭᱟ᱾ ᱧᱮᱞ ᱨᱮᱫᱚ ᱵᱟᱠᱚ ᱴᱷᱤᱠᱟᱹᱜᱼᱟ, ᱚᱠᱚᱭ ᱴᱷᱤᱠᱟᱹ ᱠᱚᱣᱟᱭ ᱵᱟᱪᱮ? ᱧᱮᱞᱮ ᱟᱯᱮ ᱪᱮ? ᱧᱮᱞᱟ, ᱱᱚᱣᱟ ᱠᱚᱫᱚ ᱵᱟᱲᱟᱭ ᱠᱟᱜ ᱯᱮ, ᱨᱟᱡᱽ ᱫᱚᱨᱵᱟᱨ᱾ ᱱᱚᱰᱮ ᱫᱚ ᱞᱩᱜᱩ ᱵᱩᱨᱩ, ᱵᱟᱝᱟ, ᱞᱩᱜᱩ ᱵᱟᱵᱟ, ᱟᱨ ᱨᱮᱥᱴ ᱨᱩᱢ ᱠᱟᱱᱟ᱾ ᱱᱚᱣᱟ ᱫᱚ ᱨᱮᱥᱴ ᱨᱩᱢ ᱠᱚ ᱵᱮᱱᱟᱣ ᱟᱠᱟᱫ᱾ ᱱᱚᱰᱮ ᱫᱚ ᱨᱟᱡᱽ ᱫᱚᱨᱵᱟᱨ ᱛᱟᱦᱮᱸ ᱠᱟᱱᱟ, ᱞᱟᱹᱴᱩ ᱪᱟᱹᱴᱟᱹᱱᱤ ᱠᱟᱱᱟ ᱱᱟᱦᱟᱜ ᱱᱚᱜᱼᱚᱭ ᱱᱚᱰᱮ, ᱵᱩᱡᱷᱟᱹᱣ᱾ ᱟᱨ ᱱᱚᱣᱟ ᱠᱚᱨᱮ ᱫᱚ ᱨᱮᱥᱴ ᱨᱩᱢ, ᱡᱟᱦᱟᱸ ᱜᱮ ᱡᱚᱢ ᱯᱮ, ᱧᱩᱭ ᱯᱮ, ᱛᱟᱦᱮᱱ ᱯᱮ, ᱟᱨᱟᱢ ᱯᱮ, ᱱᱚᱜᱼᱚᱭ ᱱᱚᱝᱠᱟ᱾ ᱧᱮᱞᱮᱫ ᱠᱚᱣᱟ ᱯᱮ ᱪᱮ? ᱟᱨ ᱚᱱᱛᱮ ᱯᱮ ᱧᱮᱞᱮᱜᱼᱟ ᱪᱮ? ᱱᱚᱣᱟ ᱠᱚᱫᱚ ᱱᱟᱦᱟᱜ ᱨᱟᱡᱽ ᱫᱚᱨᱵᱟᱨ ᱠᱟᱱᱟ ᱛᱟᱵᱚᱱ᱾ ᱨᱟᱡᱽ ᱫᱚᱨᱵᱟᱨ ᱫᱚ ᱱᱚᱰᱮ ᱛᱟᱦᱮᱱ ᱞᱩᱜᱩ ᱵᱟᱵᱟ᱾ ᱞᱩᱜᱩ ᱵᱟᱵᱟ ᱱᱚᱰᱮ ᱫᱚ ᱵᱤᱪᱟᱹᱨᱮ ᱫᱚᱦᱚ ᱞᱮᱫ ᱛᱟᱦᱮᱱ᱾ ᱟᱨ ᱱᱚᱣᱟ ᱡᱟᱭᱜᱟ ᱨᱮ ᱧᱤᱫᱟᱹᱧ ᱧᱮᱞ ᱞᱮᱫ ᱠᱚᱣᱟ, ᱡᱟᱦᱟᱸ ᱪᱮ ᱱᱳᱴᱤᱥ ᱞᱟᱜᱼᱟ, ᱟᱹᱰᱤ ᱡᱳᱨ ᱠᱚ ᱵᱷᱤᱲ ᱞᱮᱱᱟ, ᱟᱨ ᱟᱹᱰᱤ ᱡᱳᱨ ᱠᱚ ᱛᱟᱦᱮᱸ ᱠᱟᱱᱟ ᱦᱚᱲ ᱠᱚ, ᱢᱚᱛᱞᱚᱵ ᱜᱚᱴᱟ ᱠᱚ ᱜᱤᱛᱤᱡ ᱯᱮᱨᱮᱡ ᱞᱮᱱᱟ᱾ ᱱᱚᱛᱮ ᱥᱩᱨ ᱫᱷᱟᱨᱟ ᱠᱷᱚᱱᱤᱧ ᱫᱮᱠᱷᱟᱣ ᱟᱯᱮ ᱠᱟᱱᱟ, ᱟᱨ ᱯᱨᱳᱜᱨᱟᱢ ᱠᱚ ᱚᱱᱛᱮ ᱨᱮ ᱪᱟᱹᱞᱩ ᱟᱠᱟᱱᱟ᱾ ᱟᱨ ᱥᱤᱫᱷᱟᱹ ᱱᱟᱦᱟᱜ ᱵᱚᱱ ᱪᱟᱞᱟᱜᱼᱟ, ᱡᱚᱢ ᱧᱩ ᱯᱟᱲᱟᱜᱼᱟ ᱱᱟᱦᱟᱜ᱾ ᱟᱨ ᱢᱳᱵᱟᱭᱤᱞ ᱠᱚᱨᱮᱱᱟᱜ ᱪᱟᱨᱡᱽ ᱠᱚ ᱪᱟᱵᱟ ᱤᱫᱤᱜ ᱠᱟᱱᱟ, ᱟᱨ ᱪᱮᱫ ᱞᱮᱠᱟ ᱠᱚ ᱛᱟᱥᱮ ᱟᱠᱟᱫ ᱦᱟᱱᱛᱮ ᱯᱮ ᱧᱮᱞᱮᱫᱼᱟ ᱪᱮ? ᱛᱟᱥᱮ ᱟᱠᱟᱫ ᱠᱚ ᱚᱱᱠᱟ᱾ ᱫᱮᱠᱷᱟᱣ ᱟᱯᱮ ᱠᱟᱱᱟ, ᱢᱚᱛᱞᱚᱵ ᱪᱮᱫ ᱞᱮᱠᱟ ᱥᱩᱨ ᱠᱷᱚᱱ ᱦᱚᱲ ᱪᱮᱫ ᱞᱮᱠᱟ ᱠᱚ ᱵᱷᱤᱲ ᱟᱠᱟᱱᱟ᱾ ᱢᱟᱱᱮ ᱱᱚᱰᱮ ᱧᱤᱫᱟᱹᱢ ᱧᱮᱞ ᱠᱚᱣᱟ ᱜᱚᱡ ᱯᱮᱨᱮᱡ ᱟᱠᱟᱱ ᱞᱮᱠᱟ ᱠᱚ, ᱢᱚᱛᱞᱚᱵ ᱚᱱᱟ ᱫᱚ ᱱᱟᱦᱟᱜ ᱠᱷᱟᱨᱟᱯ ᱠᱟᱛᱷᱟ ᱠᱟᱱᱟ, ᱞᱮᱠᱤᱱ ᱥᱟᱹᱨᱤ ᱜᱮ ᱢᱟᱱᱮ ᱛᱤᱱᱟᱹᱜ ᱵᱷᱤᱲ ᱪᱮ ᱵᱟᱝ ᱞᱟᱹᱭ ᱵᱟᱢ ᱫᱟᱲᱮᱭᱟᱜᱼᱟ᱾ ᱩᱯᱤ ᱞᱮᱠᱟ ᱵᱷᱤᱲ, ᱜᱤᱛᱤᱡ ᱠᱚᱣᱟ ᱠᱚ ᱱᱚᱣᱟ ᱠᱚᱨᱮ᱾ ᱟᱨ ᱨᱮᱥᱴ ᱨᱩᱢ ᱠᱟᱱᱟ ᱱᱚᱣᱟ ᱠᱚ, ᱨᱮᱥᱴ ᱨᱩᱢ ᱠᱚ ᱫᱚᱦᱚ ᱠᱮᱜᱼᱟ᱾ ᱪᱤᱠᱟᱹᱛᱮ ᱪᱮ ᱱᱚᱰᱮ ᱫᱚ ᱱᱟᱦᱟᱜ ᱵᱚᱸᱜᱟ ᱵᱩᱨᱩᱣᱟᱜ ᱵᱤᱪᱟᱹᱨ ᱛᱷᱟᱱ ᱠᱟᱱ ᱛᱟᱦᱮᱸᱫ᱾ ᱟᱨ ᱚᱠᱟ ᱥᱮᱫ ᱨᱮ ᱛᱚ ᱱᱚᱣᱟ ᱥᱩᱨ ᱨᱮᱜᱮ ᱡᱷᱟᱨᱱᱟ ᱤᱭᱟᱹ ᱠᱟᱱ ᱫᱚᱠᱚ, ᱡᱷᱟᱨᱱᱟ, ᱪᱮᱫ ᱡᱷᱟᱨᱱᱟ ᱱᱚᱛᱮ? ᱦᱳᱭ ᱜᱚ, ᱚᱠᱟ ᱥᱩᱨ? ᱦᱳᱭ, ᱥᱤᱠᱷᱟᱹ ᱱᱟᱞᱟ ᱚᱱᱛᱮ ᱨᱮ ᱢᱮᱱᱟᱜᱼᱟ ᱱᱟᱦᱟᱜ, ᱟᱫᱚ ᱚᱱᱛᱮ ᱵᱚᱱ ᱪᱟᱞᱟᱣ ᱤᱫᱤᱭᱟ᱾ ᱧᱮᱞᱮᱫ ᱠᱚᱜᱮᱭᱟ ᱵᱚᱱ, ᱱᱚᱝᱠᱟ ᱢᱮᱱᱟᱜ ᱠᱚᱜᱮᱭᱟ᱾ ᱵᱮᱥ ᱫᱷᱟᱨᱟᱧ ᱫᱮᱠᱷᱟᱣ ᱟᱯᱮ ᱠᱟᱱᱟ, ᱥᱩᱨ ᱠᱷᱚᱱ ᱛᱟᱞᱟ ᱠᱷᱚᱱᱤᱧ ᱫᱮᱠᱷᱟᱣ ᱤᱫᱤᱭᱟᱯᱮ ᱠᱟᱱᱟ, ᱵᱚᱠᱚᱨ ᱵᱚᱠᱚᱨᱤᱧ ᱨᱚᱲ ᱤᱫᱤᱭᱟ᱾ ᱨᱮᱸᱜᱮᱡᱤᱧ ᱠᱟᱱᱟ, ᱯᱷᱤᱨ ᱵᱷᱤ ᱤᱱᱴᱟᱨᱮᱥᱴ ᱟᱯᱮ ᱫᱮᱠᱷᱟᱣ ᱨᱮᱭᱟᱜ ᱢᱮᱱᱟᱜᱼᱟ, ᱟᱨᱤᱧ ᱫᱮᱠᱷᱟᱣ ᱟᱯᱮ ᱜᱮᱭᱟ ᱛᱟᱵᱚᱱ᱾ ᱟᱨ ᱱᱚᱰᱮ ᱜᱮ ᱱᱟᱦᱟᱜ ᱪᱮᱫ ᱠᱚᱪᱚ ᱱᱮᱛᱟ ᱠᱚᱠᱚ ᱦᱤᱡᱩᱜᱼᱟ, ᱱᱚᱰᱮ ᱜᱮ ᱱᱟᱦᱟᱜ ᱵᱷᱟᱥᱚᱬ ᱠᱚ ᱪᱮᱫ ᱠᱚᱠᱚ ᱵᱷᱟᱥᱚᱬᱟ, ᱚᱱᱟ ᱵᱟᱵᱚᱱ ᱢᱮᱱ ᱫᱟᱲᱮᱭᱟᱜᱼᱟ᱾ ᱟᱨ ᱦᱟᱱᱛᱮ ᱫᱷᱟᱹᱨᱤᱡ ᱢᱮᱱᱟᱜᱼᱟ ᱟᱹᱰᱤ ᱡᱤᱞᱤᱧ, ᱟᱨ ᱱᱚᱣᱟ ᱵᱟᱲᱟᱭ ᱠᱟᱜ ᱯᱮ, ᱨᱟᱡᱽ ᱫᱚᱨᱵᱟᱨ ᱠᱟᱱᱟ᱾ ᱟᱨ ᱨᱟᱡᱽ ᱫᱚᱨᱵᱟᱨ ᱠᱚ ᱢᱮᱱᱟᱜᱼᱟ᱾ ᱥᱟᱹᱨᱤᱜᱮ ᱢᱤᱫᱴᱟᱝ ᱵᱷᱚᱠᱛᱤ ᱫᱟᱭ ᱛᱮ ᱟᱹᱰᱤ ᱥᱟᱸᱜᱮ ᱦᱚᱲ ᱠᱚ ᱦᱮᱡ ᱟᱠᱟᱱᱟ᱾ ᱟᱨ ᱦᱮᱡ ᱡᱚᱝ ᱦᱚᱸ ᱟᱹᱰᱤ ᱡᱤᱞᱤᱧ ᱜᱮᱭᱟ ᱪᱮ, ᱚᱱᱟ ᱫᱟᱭ ᱛᱮ ᱱᱟᱦᱟᱜ ᱢᱟᱥᱮ ᱟᱹᱰᱤ ᱪᱤᱱᱛᱟᱢ ᱵᱩᱡᱷᱟᱹᱣ ᱜᱚᱫᱟ, ᱟᱹᱰᱤᱜᱟᱱ ᱯᱩᱭᱥᱟᱹ ᱠᱷᱚᱨᱪᱚᱜᱼᱟ᱾ ᱦᱚᱲ ᱠᱚᱠᱚ ᱫᱩᱲᱩᱵ ᱵᱟᱲᱟ ᱟᱠᱟᱱᱟ ᱱᱟᱦᱟᱜ᱾ ᱟᱨ ᱱᱚᱝᱠᱟᱱ ᱯᱞᱟᱥᱴᱤᱠ ᱦᱚᱸ ᱟᱹᱠᱷᱨᱤᱧᱚᱜᱼᱟ ᱱᱚᱛᱮ ᱫᱚ, ᱯᱞᱟᱥᱴᱤᱠ ᱦᱚᱸᱠᱚ ᱟᱹᱠᱷᱨᱤᱧᱟ᱾ ᱱᱚᱜᱼᱚᱭ ᱱᱚᱣᱟ ᱡᱟᱦᱟᱸ ᱯᱮ ᱧᱮᱞᱮᱜᱼᱟ ᱪᱮ, ᱚᱱᱟ ᱦᱚᱸ ᱟᱹᱠᱷᱨᱤᱧᱚᱜᱼᱟ᱾ ᱪᱮᱠᱟᱛᱮ ᱪᱮ ᱦᱟᱸᱰᱮ ᱪᱮᱛᱟᱱ ᱠᱚ ᱨᱟᱠᱟᱵᱟ, ᱚᱸᱰᱮ ᱠᱚ ᱜᱤᱛᱤᱡᱟ, ᱱᱚᱰᱮ ᱠᱚ ᱟᱬᱜᱚᱱᱟ, ᱱᱚᱰᱮ ᱠᱚ ᱜᱤᱛᱤᱡᱟ, ᱵᱟᱠᱷᱟᱱ ᱱᱚᱰᱮ ᱜᱤᱛᱤᱡᱟ ᱠᱚ, ᱜᱟᱯᱟ ᱠᱚ ᱨᱟᱠᱟᱵ, ᱛᱮᱦᱮᱧ ᱠᱚ ᱨᱟᱠᱟᱵᱟ, ᱦᱚᱞᱟ ᱠᱚ ᱜᱤᱛᱤᱡ ᱮᱱᱟ, ᱛᱮᱦᱮᱧ ᱠᱚ ᱨᱟᱠᱟᱵᱟ, ᱞᱮᱠᱤᱱ ᱟᱞᱮ ᱫᱚ ᱦᱚᱞᱟ ᱞᱮ ᱫᱟᱬᱟ ᱠᱮᱜᱼᱟ᱾ ᱟᱨ ᱰᱤᱡᱮ ᱥᱟᱣᱩᱱᱰ ᱨᱮᱭᱟᱜ ᱥᱮᱴᱚᱯ ᱪᱮᱫ ᱞᱮᱠᱟ, ᱠᱮᱢᱨᱟ ᱡᱚᱛᱚ ᱢᱮᱱᱟᱜ ᱠᱚᱣᱟ, ᱞᱟᱹᱴᱩ ᱞᱟᱹᱴᱩ ᱦᱚᱲ ᱱᱟᱦᱟᱜ ᱠᱚ ᱦᱤᱡᱩᱜ ᱪᱚᱝ, ᱚᱱᱟ ᱫᱟᱭ ᱛᱮ᱾ ᱟᱨ ᱫᱷᱩᱛᱤ ᱠᱚ ᱡᱷᱟᱯᱟᱞ ᱡᱷᱩᱯᱩᱞ ᱮᱱᱟ᱾ ᱚ, ᱱᱚᱜᱼᱚᱭ ᱱᱚᱛᱮ ᱯᱟᱞᱮᱱ ᱜᱟᱰᱟ ᱫᱚ ᱢᱮᱱᱟᱜᱼᱟ ᱜᱚ, ᱦᱤᱡᱩᱜ ᱵᱤᱱ᱾ ᱟᱨ ᱥᱟᱱᱛᱟᱲ ᱦᱚᱲ ᱠᱚ ᱡᱩᱢᱤᱫ ᱮᱱᱟ, ᱚᱱᱠᱟ ᱢᱤᱫ ᱫᱷᱟᱣ ᱢᱤᱫ ᱫᱷᱟᱣ ᱩᱭᱦᱟᱹᱨᱟ, ᱥᱟᱱᱛᱟᱲ ᱦᱚᱲ ᱠᱚ ᱢᱤᱫ ᱴᱷᱮᱱ ᱮᱱᱟ, ᱞᱮᱠᱤᱱ ᱤᱱᱟᱹᱜ ᱡᱩᱢᱤᱫ ᱫᱚ ᱛᱟᱵᱚᱱ ᱵᱟᱹᱱᱩᱜᱼᱟ᱾ ᱡᱟᱦᱟᱸ ᱞᱮᱠᱟ ᱪᱮ ᱟᱵᱚ ᱡᱚᱛᱚᱣᱟᱜ ᱨᱮ ᱯᱟᱹᱪᱷᱞᱟᱹ ᱢᱮᱱᱟᱜ ᱵᱚᱱᱟ ᱱᱤᱛᱚᱜ ᱫᱷᱟᱹᱨᱤᱡ ᱛᱮ, ᱱᱚᱣᱟ ᱫᱚ ᱥᱟᱹᱨᱤ ᱠᱟᱛᱷᱟ᱾ ᱤᱱᱟᱹᱜ ᱥᱟᱸᱜᱮ ᱦᱚᱲᱮᱢ ᱧᱮᱞ ᱠᱚᱣᱟ ᱪᱮ ᱵᱟᱝᱟ, ᱵᱟᱢ ᱢᱮᱱ ᱫᱟᱲᱮᱭᱟᱜᱼᱟ ᱪᱮ ᱵᱟᱝᱟ ᱥᱟᱱᱛᱟᱲ ᱡᱟᱹᱛᱤ ᱠᱚ ᱱᱤᱱᱟᱹᱜ ᱠᱚ ᱠᱟᱹᱡ ᱜᱮᱭᱟ ᱢᱮᱱᱛᱮ, ᱵᱟᱠᱷᱟᱱ ᱡᱟᱦᱟᱸ ᱜᱮᱭᱟ ᱠᱚ, ᱞᱮᱠᱤᱱ ᱟᱹᱰᱤ ᱥᱟᱸᱜᱮᱭᱟ ᱠᱚ᱾ ᱟᱨ ᱱᱚᱰᱮ ᱫᱚ ᱪᱮᱫ ᱠᱚᱭᱟ ᱠᱚ ᱚᱞ ᱟᱠᱟᱫ, ᱞᱩᱜᱩ ᱵᱩᱨᱩ ᱜᱷᱟᱱᱴᱟ ᱪᱮᱫ ᱠᱚᱪᱚ᱾ ᱥᱤᱟᱨᱯᱤᱮᱯᱷ ᱠᱚᱠᱚ ᱛᱤᱸᱜᱩ ᱟᱠᱟᱱᱟ, ᱵᱟᱥ᱾ ᱟᱨ ᱪᱮᱫ ᱦᱚᱸ ᱵᱟᱭ ᱧᱮᱞᱚᱜ ᱠᱟᱱᱟ ᱚᱞ ᱦᱚᱸ᱾ ᱧᱮᱞᱮᱫ ᱠᱚᱣᱟ ᱯᱮ ᱪᱮ ᱜᱩᱨᱩᱯ ᱜᱩᱨᱩᱯ ᱨᱟᱹᱥᱠᱟᱹ ᱢᱚᱱᱮ ᱨᱮ ᱢᱮᱱᱟᱜᱼᱟ, ᱦᱟᱱᱮ ᱪᱮᱫ ᱠᱚᱪᱚ TTT, PPS, ᱟᱨ ᱱᱚᱰᱮ ᱪᱮᱫ ᱠᱟᱱᱟ ᱭᱟ, ᱪᱮᱫ ᱠᱟᱱᱟ ᱭᱟ? ᱳᱦᱳ, ᱱᱚᱰᱮ ᱫᱚᱠᱚ ᱩᱢ ᱯᱷᱟᱨᱪᱟᱹᱜ ᱠᱟᱱᱟ ᱭᱟ᱾ ᱳᱦᱳ, ᱦᱟᱱᱛᱮ ᱜᱟᱹᱰᱤ ᱢᱚᱴᱚᱨ ᱟᱹᱰᱤ ᱜᱟᱱ ᱢᱮᱱᱟᱜᱼᱟ᱾ ᱦᱚᱲᱮᱢ ᱧᱮᱞᱮᱫ ᱠᱚᱣᱟ ᱪᱮ? ᱦᱮᱸ᱾ ᱥᱤᱛᱟᱹ ᱱᱟᱞᱟ ᱠᱟᱱᱟ, ᱦᱟᱱᱮ ᱦᱟᱱᱠᱟ ᱛᱮᱠᱚ ᱨᱟᱠᱟᱵ ᱠᱟᱱ ᱜᱮᱭᱟ, ᱫᱟᱬᱟᱱ ᱪᱮᱦᱨᱟ ᱡᱟᱭᱜᱟ ᱠᱟᱱᱟ, ᱱᱟᱯᱟᱭ ᱡᱟᱭᱜᱟ ᱠᱟᱱᱟ᱾ ᱥᱤᱛᱟᱹ ᱱᱟᱞᱟ, ᱳᱦᱳ, ᱚᱸᱰᱮ ᱠᱚ ᱩᱢᱩᱜ ᱠᱟᱱᱟ, ᱚᱸᱰᱮ ᱞᱟᱝ ᱪᱟᱞᱟᱣ ᱢᱮᱱᱟᱜᱼᱟ᱾ ᱧᱮᱞ ᱡᱚᱝ ᱦᱚᱸ ᱪᱮᱦᱨᱟ ᱵᱩᱡᱷᱟᱹᱜ ᱠᱟᱱᱟ, ᱦᱟᱱᱛᱮ ᱫᱷᱟᱹᱨᱤᱡ ᱡᱷᱟᱨᱱᱟ ᱡᱷᱟᱨᱱᱟ᱾ ᱚᱱᱟ ᱫᱟᱭ ᱛᱮ ᱱᱚᱛᱮ ᱨᱮ ᱟᱹᱰᱤ ᱱᱟᱯᱟᱭ ᱡᱟᱭᱜᱟ, ᱩᱢᱩᱜ ᱠᱟᱱᱟ ᱠᱚ, ᱟᱹᱰᱤ ᱥᱟᱸᱜᱮ ᱦᱚᱲ ᱠᱚ ᱦᱮᱡ ᱠᱟᱱᱟ᱾ ᱟᱨ ᱵᱷᱤᱰᱤᱭᱳ ᱠᱚᱨᱮ ᱧᱮᱞ ᱟᱠᱟᱫ, ᱱᱚᱰᱮᱱᱟᱜ ᱯᱷᱳᱴᱳ ᱜᱮᱠᱚ ᱛᱷᱟᱢᱮ ᱨᱮᱠᱚ ᱞᱟᱜᱟᱣ ᱵᱟᱲᱟ ᱟᱠᱟᱫᱼᱟ᱾ ᱟᱨ ᱩᱢᱩᱜ ᱠᱟᱱᱟ ᱠᱚ ᱱᱟᱦᱟᱜ, ᱚᱱᱛᱮ ᱫᱚ ᱱᱟᱦᱟᱜ ᱤᱱᱟᱹᱜ ᱵᱟᱵᱚᱱ ᱠᱮᱢᱮᱨᱟ ᱠᱚᱣᱟ, ᱵᱟᱠᱷᱟᱱ ᱱᱟᱦᱟᱜ ᱠᱷᱟᱨᱟᱯᱚᱜᱼᱟ᱾ ᱛᱚ ᱞᱟᱛᱟᱨ ᱟᱬᱜᱚᱱ ᱠᱟᱱᱟ ᱯᱟᱞᱮ᱾ ᱦᱳᱭ, ᱦᱳᱭ᱾ ᱞᱟᱛᱟᱨ ᱟᱬᱜᱚᱱ ᱠᱟᱱᱟ ᱯᱟᱞᱮ, ᱱᱚᱰᱮ ᱠᱷᱚᱱ ᱧᱮᱞ ᱵᱤᱰᱟᱹᱣ ᱠᱚᱣᱟ ᱵᱚᱱ᱾ ᱯᱭᱟᱨᱤ ᱫᱳᱥᱛ᱾ ᱦᱮᱸ, ᱦᱮᱸ᱾ ᱯᱩᱨᱟᱹ ᱱᱮᱛᱟᱨ ᱧᱮᱞᱮᱫ ᱯᱮ ᱪᱮ ᱞᱟᱛᱟᱨ ᱟᱬᱜᱚᱱ ᱠᱟᱱᱟ, ᱱᱚᱜᱼᱚᱭ ᱱᱚᱰᱮ᱾ ᱰᱮᱧᱡᱟᱨ ᱧᱮᱞᱚᱜ ᱠᱟᱱᱟ᱾ ᱦᱟᱱᱮ ᱞᱟᱛᱟᱨ ᱨᱮ ᱦᱚᱲ ᱢᱮᱱᱟᱜ ᱠᱚᱣᱟ᱾ ᱟᱨ ᱞᱟᱭᱤᱴ ᱨᱮ ᱧᱤᱫᱟᱹᱭᱮᱱ ᱠᱷᱟᱱ ᱞᱟᱭᱤᱴ ᱱᱟᱦᱟᱜ ᱠᱚ ᱪᱮᱦᱨᱟ ᱧᱮᱞᱚᱜᱼᱟ᱾ ᱯᱩᱨᱟᱹ ᱞᱟᱛᱟᱨ ᱜᱮᱭᱟ ᱜᱚ, ᱯᱩᱨᱟᱹ ᱞᱟᱛᱟᱨ ᱜᱮᱭᱟ᱾ ᱦᱳᱭ, ᱧᱮᱞᱚᱜ ᱠᱟᱱᱟ᱾ ᱟᱪᱪᱷᱟ᱾ ᱦᱚᱸ᱾ ᱟᱹᱰᱤ ᱰᱮᱧᱡᱟᱨ ᱜᱟᱰᱟ ᱠᱟᱱᱟ᱾ ᱧᱩᱨ ᱟᱠᱟᱱᱟᱢ ᱪᱮ ᱟᱹᱰᱤ ᱚᱵᱚᱥᱛᱷᱟ᱾ ᱦᱚᱸ, ᱚᱵᱚᱥᱛᱷᱟ ᱰᱷᱤᱞᱟᱹ, ᱰᱮᱧᱡᱟᱨ ᱜᱮᱭᱟ, ᱰᱮᱧᱡᱟᱨ ᱡᱳᱱ ᱠᱟᱱᱟ ᱱᱚᱣᱟ ᱠᱚᱫᱚ᱾ ᱚᱱᱟ ᱯᱚᱨᱮ ᱵᱚᱰᱮ ᱩᱛᱟᱹᱨ ᱠᱮᱫ ᱫᱚᱠᱚ ᱫᱟᱜ ᱠᱚᱢᱟ, ᱩᱢ ᱛᱮᱠᱚ ᱵᱚᱰᱮ ᱩᱛᱟᱹᱨ ᱠᱟᱫᱟ, ᱥᱟᱯᱷᱟ ᱫᱟᱜ᱾ ᱦᱚᱸ, ᱥᱟᱯᱷᱟ ᱜᱮᱭᱟ, ᱦᱟᱸᱰᱮ ᱥᱟᱯᱷᱟ ᱟᱦᱟᱨ ᱨᱮ ᱪᱟᱞᱟᱜ ᱠᱟᱱᱟ, ᱟᱦᱟᱨ᱾ ᱧᱮᱞᱮᱫᱼᱟ ᱯᱮ ᱛᱚ? ᱟᱫᱚᱜ ᱠᱟᱱ ᱫᱚ᱾ ᱟᱫ ᱟᱠᱟᱱᱟ᱾ ᱩᱱᱠᱤᱱᱟᱜ ᱫᱟᱭᱟ ᱫᱩᱞᱟᱹᱲ ᱛᱮ ᱥᱟᱱᱟᱢ ᱵᱚᱱ ᱧᱟᱯᱟᱢ ᱜᱮᱭᱟ᱾ ᱟᱫᱚ ᱟᱨ ᱱᱚᱰᱮ ᱢᱚᱱᱫᱤᱨ ᱢᱮᱱᱟᱜᱼᱟ᱾ ᱮᱱᱛᱮ ᱨᱮᱦᱚᱸ ᱟᱯᱱᱟᱨ ᱟᱯᱱᱟᱨ ᱜᱤᱫᱽᱨᱟᱹ ᱫᱚ ᱱᱚᱰᱮ ᱦᱚᱸ ᱵᱚᱸᱜᱟ ᱵᱩᱨᱩ ᱞᱟᱹᱜᱤᱫ ᱞᱟᱭᱤᱱ ᱯᱟᱲᱟᱣ ᱠᱟᱱᱟ᱾ ᱱᱚᱰᱮ ᱦᱚᱸ ᱵᱚᱸᱜᱟ ᱵᱩᱨᱩ ᱞᱟᱹᱜᱤᱫ ᱞᱟᱭᱤᱱ᱾ ᱟᱨ ᱱᱚᱰᱮ ᱫᱚ ᱠᱩᱲᱤ ᱥᱩᱢᱩᱝ᱾ ᱟᱨ CRPF ᱢᱮᱱᱟᱜᱼᱟ, ᱯᱩᱞᱤᱥ ᱚᱯᱷᱤᱥᱟᱨ, ᱛᱩᱢᱫᱟᱜ ᱴᱟᱢᱟᱠ ᱢᱮᱱᱟᱜᱼᱟ᱾ ᱚᱦᱚ, ᱦᱤᱡᱩᱜ ᱠᱟᱱᱟᱭ ᱯᱟᱞᱮᱱ, ᱦᱤᱡᱩᱜ ᱠᱟᱱᱟᱭ᱾ ᱦᱳᱭ, ᱦᱳᱭ, ᱦᱤᱡᱩᱜᱼᱟ ᱱᱟᱦᱟᱜ᱾ ᱱᱚᱝᱠᱟ ᱛᱮᱠᱚ ᱦᱤᱡᱩᱜᱼᱟ ᱱᱟᱦᱟᱜ᱾ ᱦᱳᱭ, ᱱᱚᱣᱟ ᱠᱚ ᱤᱭᱟᱹᱭᱟ, ᱱᱮᱛᱟ ᱱᱟᱦᱟᱜ ᱦᱤᱡᱩᱜ ᱞᱟᱹᱜᱤᱫ᱾ ᱟᱨ ᱞᱮᱴᱚᱜ ᱟᱞᱟᱝ ᱪᱮ? ᱦᱮᱸ? ᱛᱤᱱᱟᱹᱜ ᱜᱷᱟᱹᱲᱤ ᱠᱚᱜᱼᱟᱭ? ᱚᱠᱟᱨᱮ ᱪᱚ ᱞᱮᱱᱰ ᱞᱟᱹᱜᱤᱫ ᱱᱟᱦᱟᱜ ᱦᱮᱞᱤᱠᱚᱯᱴᱟᱨ᱾ ᱦᱳᱭ, ᱚᱠᱟ ᱨᱮᱪᱚ ᱟᱹᱪᱩᱨ ᱵᱟᱲᱟᱭᱮᱫᱼᱟ᱾ ᱦᱮᱸ? ᱟᱨ ᱱᱩᱠᱩ ᱱᱟᱦᱟᱜ ᱱᱚᱝᱠᱟ ᱛᱮ ᱦᱤᱡᱩᱜᱼᱟ ᱱᱟᱦᱟᱜ ᱦᱮᱢᱚᱱᱛ ᱥᱚᱨᱮᱱ᱾ ᱦᱤᱡᱩᱜ ᱠᱟᱱᱟᱭ ᱯᱟᱞᱮᱱ, ᱚᱱᱟ ᱫᱟᱭ ᱛᱮ ᱱᱩᱠᱩ ᱥᱤᱠᱩᱨᱤᱴᱤ ᱢᱮᱱᱟᱜ ᱠᱚᱣᱟ᱾ ᱟᱨ ᱵᱟᱠᱷᱟᱱ ᱪᱮᱫ ᱠᱚ ᱢᱮᱱᱟ, ᱢᱩᱠᱷᱭᱚ ᱢᱚᱱᱛᱨᱤ ᱠᱟᱱᱟᱭ ᱪᱮ ᱡᱷᱟᱲᱠᱷᱚᱸᱰ ᱨᱤᱱᱤᱡ᱾ ᱚᱸᱰᱮ ᱠᱚ ᱮᱞᱟᱥ ᱦᱚᱪᱚ ᱠᱚᱣᱟ, ᱟᱨ ᱚᱸᱰᱮ ᱫᱚ ᱱᱟᱦᱟᱜ ᱮᱢᱟᱨᱡᱮᱱᱥᱤ ᱩᱛᱟᱹᱨ ᱠᱚ ᱮᱞᱟᱥ ᱦᱚᱪᱚ ᱠᱚᱣᱟ᱾ ᱡᱩᱫᱤ ᱟᱨ ᱩᱛᱟᱹᱨ ᱨᱮᱱᱟᱜ ᱥᱚᱨᱛᱚ ᱵᱟᱠᱚ ᱧᱟᱢ ᱩᱛᱟᱹᱨ ᱫᱟᱲᱮᱭᱟᱜ ᱠᱟᱱᱟ, ᱮᱱᱠᱷᱟᱱ ᱫᱚᱠᱚ ᱮᱞᱟᱥᱟ᱾ ᱟᱨ ᱦᱚᱲ ᱠᱚᱢᱟ ᱱᱚᱝᱠᱟ ᱢᱮᱱᱟᱜᱼᱟ, ᱱᱚᱣᱟ ᱫᱚ ᱫᱚᱨᱵᱟᱨ ᱪᱟᱹᱴᱟᱹᱱᱤ, ᱱᱚᱰᱮ ᱜᱮ ᱱᱟᱦᱟᱜ ᱱᱚᱰᱮᱱᱤᱡ CM ᱮ ᱦᱤᱡᱩᱜᱼᱟ, ᱪᱤᱯ ᱢᱤᱱᱤᱥᱴᱟᱨ, ᱱᱚᱣᱟ ᱤᱭᱟᱹ ᱨᱤᱱᱤᱡ, ᱢᱟᱱᱮ ᱥᱴᱮᱴ ᱨᱤᱱᱤᱡ, ᱢᱟᱱᱮ ᱡᱷᱟᱲᱠᱷᱚᱸᱰ᱾ ᱤᱞᱮᱠᱥᱚᱱ ᱦᱚᱸ ᱪᱟᱹᱞᱩ ᱟᱠᱟᱱᱟ ᱱᱟᱦᱟᱜ, ᱪᱮᱠᱟᱛᱮ ᱪᱮ ᱯᱩᱨᱟᱹ ᱠᱚ ᱦᱚᱦᱚ ᱵᱟᱲᱟᱭᱮᱫᱼᱟ᱾ ᱮᱱᱠᱷᱟᱱ ᱫᱚ ᱱᱚᱜᱼᱚᱭ ᱢᱤᱫᱴᱟᱝ ᱢᱚᱱᱫᱤᱨ ᱱᱟᱦᱟᱜ, ᱟᱨ ᱱᱚᱰᱮ ᱱᱟᱦᱟᱜ ᱵᱚᱞᱚᱱᱟ ᱯᱟᱞᱮᱱ, ᱚᱱᱟ ᱫᱟᱭ ᱛᱮ ᱟᱨᱢᱤ ᱠᱚ ᱟᱹᱰᱤ ᱡᱳᱨ ᱠᱚ ᱥᱟᱨᱟᱭᱠᱮᱞᱟ, ᱨᱟᱛᱩ ᱦᱟᱸᱥᱫᱟ ᱥᱟᱨᱟᱭᱠᱮᱞᱟ, ᱟᱵᱮᱱ ᱡᱟᱦᱟᱸ ᱨᱮᱜᱮ ᱢᱮᱱᱟᱜ ᱵᱮᱱ, ᱫᱮᱞᱟ ᱱᱚᱣᱟ ᱩᱥᱩᱞ ᱱᱚᱣᱟ ᱜᱮᱠᱚ ᱢᱮᱱᱟ ᱨᱟᱡᱽ ᱫᱚᱨᱵᱟᱨ᱾ ᱟᱨ ᱚᱰᱚᱠ ᱨᱩᱣᱟᱹᱲ ᱯᱟᱲᱟᱜ ᱠᱟᱱᱟ ᱱᱟᱦᱟᱜ, ᱫᱚᱠᱟᱱ ᱠᱚ ᱚᱱᱛᱮᱧ ᱫᱮᱠᱷᱟᱣ ᱧᱚᱜ ᱟᱯᱮᱭᱟ᱾ ᱟᱨ ᱫᱷᱤᱱᱟᱹᱝ ᱫᱚᱛᱚ ᱠᱚ ᱯᱮᱱᱴ ᱠᱚ ᱥᱟᱯᱷᱟ ᱧᱚᱜ ᱯᱟᱲᱟᱜᱼᱟ, ᱢᱳᱵᱟᱭᱤᱞ ᱠᱚ ᱪᱟᱨᱡᱽ ᱧᱚᱜ ᱯᱟᱲᱟᱜᱼᱟ ᱟᱨᱦᱚᱸ᱾ ᱪᱤᱠᱟᱹᱛᱮ ᱪᱮ ᱟᱹᱰᱤᱜᱟᱱ ᱥᱮᱱ ᱨᱮᱭᱟᱜ ᱢᱮᱱᱟᱜᱼᱟ, ᱟᱹᱰᱤᱜᱟᱱ ᱡᱟᱭᱜᱟ᱾ ᱧᱟᱢᱟ, ᱨᱟᱠᱟᱵ ᱫᱚᱠᱚ ᱦᱟᱱᱛᱮ᱾ ᱟᱨ ᱥᱤᱲᱤ ᱱᱚᱝᱠᱟ ᱯᱮ ᱧᱟᱢ ᱤᱫᱤᱭᱟ ᱱᱟᱦᱟᱜ, ᱟᱨ ᱢᱟᱨᱠᱮᱴ ᱠᱚ ᱟᱹᱰᱤ ᱜᱟᱱ ᱯᱮ ᱧᱟᱢᱟ᱾ ᱟᱹᱰᱤ ᱜᱟᱱ ᱰᱷᱮᱨ ᱨᱟᱠᱟᱵ ᱨᱮᱭᱟᱜ ᱢᱮᱱᱟᱜᱼᱟ ᱱᱚᱰᱮ᱾ ᱟᱨ ᱱᱚᱰᱮ ᱵᱟᱰᱟᱭ ᱠᱟᱜ ᱯᱮ, ᱜᱟᱹᱰᱤ ᱠᱚ ᱟᱹᱰᱤ ᱜᱟᱱ ᱜᱮᱨᱮᱡᱽ ᱢᱮᱱᱟᱜᱼᱟ᱾ 4 ᱱᱚᱢᱵᱚᱨ ᱜᱮᱨᱮᱡᱽ ᱟᱞᱮᱭᱟᱜ ᱫᱚ ᱜᱟᱹᱰᱤ ᱢᱮᱱᱟᱜᱼᱟ, 4 ᱱᱚᱢᱵᱚᱨ ᱜᱮᱨᱮᱡᱽ ᱨᱮ᱾ ᱟᱨ ᱦᱚᱲ ᱠᱚᱢᱟ ᱱᱚᱝᱠᱟ ᱢᱮᱱᱟᱜ ᱠᱚᱣᱟ, ᱰᱟᱠᱟᱞ ᱰᱩᱠᱩᱞ ᱞᱮ ᱦᱮᱡ ᱵᱟᱲᱟ ᱠᱟᱱᱟ᱾ ᱟᱨ ᱞᱟᱸᱜᱟ ᱜᱮ ᱵᱩᱡᱷᱟᱹᱣ ᱜᱚᱫᱚᱜ ᱠᱟᱱᱟ ᱦᱚᱲᱢᱚ ᱠᱚ᱾ ᱟᱭᱟ, ᱪᱮᱠᱟᱛᱮ ᱪᱮ ᱱᱤᱛᱚᱜ ᱮᱱᱟᱝ, ᱢᱟᱱᱮ ᱦᱟᱱᱟ ᱵᱩᱨᱩ ᱠᱷᱚᱱ ᱜᱮ ᱱᱟᱦᱟᱜ ᱥᱮᱴᱮᱨ ᱟᱹᱣᱨᱤ ᱥᱮᱴᱮᱨ ᱦᱩᱭᱩᱜᱼᱟ᱾ ᱡᱟᱦᱟᱸ ᱨᱮ ᱥᱮᱴᱮᱨ ᱨᱮᱭᱟᱜ ᱢᱮᱱᱟᱜᱼᱟ, ᱚᱸᱰᱮ ᱟᱹᱣᱨᱤ ᱥᱮᱴᱮᱨᱚᱜᱼᱟ᱾ ᱢᱟᱱᱮ ᱥᱮᱛᱟᱜ ᱠᱷᱚᱱ ᱚᱰᱚᱠ ᱟᱠᱟᱱ ᱞᱮᱠᱟ, 10 ᱵᱟᱡᱮ ᱠᱷᱚᱱ ᱚᱰᱚᱠ ᱟᱠᱟᱱ ᱞᱮᱠᱟ, ᱜᱚᱴᱮ 2 ᱵᱟᱡᱮ ᱵᱟᱡᱟᱣ ᱜᱚᱫ ᱮᱱᱟ, ᱦᱮᱞᱮᱵᱤ ᱟᱹᱣᱨᱤ ᱥᱮᱴᱮᱨ ᱦᱩᱭᱩᱜᱼᱟ᱾ ᱟᱨ ᱥᱚᱱᱤ ᱢᱩᱨᱢᱩ ᱡᱟᱦᱟᱸ ᱟᱞᱵᱚᱢ ᱥᱴᱟᱨ ᱠᱚ, ᱩᱱᱠᱩ ᱠᱚᱠᱚ ᱦᱟᱴ ᱟᱠᱟᱱ ᱦᱟᱸᱜ ᱱᱚᱣᱟ ᱠᱚᱨᱮ ᱥᱟᱹᱲᱤ ᱠᱚ, ᱥᱟᱭᱟ ᱠᱚ, ᱥᱟᱱᱛᱟᱲ ᱴᱨᱟᱰᱤᱥᱚᱱᱟᱞ᱾ ᱟᱨ ᱱᱟᱹᱭ ᱧᱮᱞᱮ ᱠᱟᱱᱟ ᱯᱮ ᱛᱚ᱾ ᱫᱮᱞᱟ᱾ ᱫᱷᱩᱲᱤ ᱠᱚ ᱰᱤᱜᱽᱞᱟᱹᱣ ᱩᱛᱟᱹᱨ ᱨᱮᱭᱟᱜ ᱟᱹᱰᱤ ᱡᱳᱨ ᱠᱚ ᱠᱚᱭᱚᱜ ᱠᱮᱫᱟ᱾ ᱵᱚᱱᱤ, ᱵᱚᱱᱤ ᱠᱟᱱᱟᱭ, ᱵᱚᱱᱤ᱾ ᱟᱨ ᱱᱚᱣᱟ ᱵᱟᱭᱤᱠ ᱤᱧ ᱧᱮᱞ ᱠᱮᱫ ᱠᱷᱟᱱ ᱤᱧᱟᱹᱜ ᱵᱟᱭᱤᱠ ᱤᱧ ᱩᱭᱦᱟᱹᱨ ᱜᱚᱫ ᱠᱮᱫᱟ᱾ ᱤᱧᱟᱹᱜ ᱵᱟᱭᱤᱠ ᱤᱧ ᱩᱭᱦᱟᱹᱨ ᱜᱚᱫ ᱠᱮᱫᱟ᱾ ᱟᱨ ᱱᱚᱝᱠᱟ ᱠᱚ ᱨᱮᱥ ᱵᱟᱲᱟ ᱟᱠᱟᱱᱟ᱾ ᱟᱨ ᱚᱠᱟ ᱥᱮᱫ ᱚᱰᱚᱠ ᱯᱟᱲᱟᱜ ᱠᱟᱱᱟ ᱱᱟᱦᱟᱜ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱤᱛᱚᱜ ᱚᱰᱚᱠ ᱯᱟᱲᱟᱜ᱾ ᱟᱨ ᱱᱚᱣᱟ ᱠᱚᱨᱮ ᱥᱚᱯᱤᱝ ᱮᱨᱤᱭᱟ ᱠᱚ ᱢᱮᱱᱟᱜᱼᱟ, ᱡᱟᱦᱟᱸ ᱜᱮ ᱠᱤᱨᱤᱧ ᱢᱮ, ᱡᱟᱦᱟᱱᱟᱜ ᱮᱢ ᱪᱤᱠᱟᱹ ᱫᱟᱲᱮᱭᱟᱜᱼᱟ᱾ ᱠᱚ ᱦᱟᱴ ᱟᱠᱟᱫ ᱯᱮ ᱵᱟᱰᱟᱭᱟ? ᱧᱮᱞᱮᱫ ᱠᱚᱣᱟ ᱯᱮ ᱵᱟᱹᱦᱩ ᱠᱩᱲᱤ ᱠᱚ᱾ ᱵᱤᱡᱽᱱᱮᱥ, ᱞᱟᱡᱟᱣ ᱵᱚᱛᱚᱨ ᱠᱚᱫᱚ ᱵᱟᱝ, ᱵᱤᱡᱽᱱᱮᱥ ᱚᱞ ᱴᱟᱭᱤᱢ᱾ ᱟᱨ ᱱᱩᱠᱩ ᱫᱚ ᱵᱟᱵᱟᱡᱤ ᱠᱟᱱᱟ ᱯᱮ, ᱵᱟᱵᱟᱡᱤ᱾ ᱚᱠᱟ ᱪᱷᱳᱞᱟ ᱠᱚᱯᱮ ᱧᱟᱢᱟ? ᱪᱮᱠᱟᱛᱮ ᱪᱮ ᱥᱤᱛᱩᱝ ᱠᱷᱚᱱ ᱠᱚ ᱟᱬᱜᱚᱱ ᱠᱟᱱᱟ ᱪᱮ ᱦᱚᱲ, ᱡᱚᱢ ᱥᱟᱱᱟ ᱧᱚᱜ ᱠᱚᱣᱟ᱾ ᱟᱫᱚ ᱟᱹᱞᱤᱧ ᱫᱚ ᱪᱷᱳᱞᱟ ᱠᱚ ᱵᱟᱹᱞᱤᱧ ᱡᱚᱢᱟ, ᱫᱟᱠᱟ ᱜᱮ ᱥᱤᱫᱷᱟᱹ ᱞᱤᱧ ᱡᱚᱢᱟ ᱱᱟᱦᱟᱜ ᱵᱮᱥ ᱫᱷᱟᱨᱟ᱾ 50 ᱴᱟᱠᱟ ᱢᱤᱞ, ᱢᱤᱫ ᱦᱚᱲ 50 ᱴᱟᱠᱟ, ᱵᱟᱨ ᱦᱚᱲ ᱦᱚᱸ 50 ᱴᱟᱠᱟ᱾ ᱟᱨ ᱥᱚᱱᱤ ᱢᱩᱨᱢᱩᱣᱟᱜ ᱫᱚᱠᱟᱱᱤᱧ ᱫᱮᱠᱷᱟᱣ ᱟᱯᱮ ᱠᱟᱱᱟ᱾ ᱱᱚᱰᱮ ᱱᱟᱦᱟᱜ ᱟᱡᱟᱜ ᱥᱚᱯᱤᱝ ᱢᱮᱱᱟᱜᱼᱟ, ᱚᱸᱰᱮ ᱢᱮᱱᱟᱭ ᱜᱮᱭᱟ᱾ ᱟᱫᱚ ᱱᱤᱛᱚᱜ ᱫᱚ ᱵᱟᱹᱧ ᱫᱮᱠᱷᱟᱣ ᱟᱯᱮᱭᱟ ᱵᱮᱥ ᱴᱷᱤᱠ ᱫᱚ᱾ ᱥᱩᱵᱷᱟᱥ ᱴᱩᱰᱩ, ᱥᱩᱵᱷᱟᱥ ᱴᱩᱰᱩ, ᱟᱹᱵᱤᱱ ᱚᱠᱟᱨᱮ ᱢᱮᱱᱟᱜ ᱵᱤᱱᱟ? ᱚᱱᱟ ᱮᱱᱟᱝ ᱠᱷᱚᱱ ᱞᱮ ᱠᱷᱚᱡᱮᱫ ᱵᱤᱱᱟ, ᱟᱫ ᱟᱠᱟᱱᱟ, ᱱᱚᱣᱟ ᱠᱚᱢᱯᱤᱴᱤᱥᱚᱱ ᱦᱮᱡ ᱟᱠᱟᱱᱟ᱾ ᱟᱨ ᱡᱟᱦᱟᱸ ᱜᱮᱯᱮ ᱛᱟᱦᱮᱱᱟ, ᱟᱯᱮ ᱞᱚᱜᱚᱱ ᱱᱚᱣᱟ ᱠᱚᱢᱯᱤᱴᱤᱥᱚᱱ ᱦᱮᱡ ᱠᱟᱛᱮ ᱯᱮ ᱟᱢᱟᱭ ᱥᱟᱞᱟᱜ ᱯᱮ ᱧᱟᱯᱟᱢ ᱪᱟᱞᱟᱜᱼᱟ᱾ ᱩᱱᱤ ᱯᱮ ᱤᱫᱤᱭᱮᱭᱟ, ᱥᱩᱵᱷᱟᱥ ᱴᱩᱰᱩ᱾ ᱟᱹᱰᱤ ᱵᱷᱤᱲ᱾ ᱤᱱᱟᱹ ᱠᱚᱥᱴᱚ ᱵᱩᱡᱷᱟᱹᱜ ᱠᱟᱱᱟ ᱪᱮ ᱛᱟᱲᱟᱢ ᱵᱟᱲᱟ ᱱᱤᱛᱚᱜ, ᱫᱟᱠᱟ ᱵᱟᱢ ᱡᱚᱢ ᱠᱟᱜᱼᱟ ᱪᱮ? ᱫᱟᱠᱟ ᱠᱚ ᱡᱚᱢ ᱵᱟᱲᱟ ᱠᱟᱛᱮᱫ ᱫᱟᱬᱟᱱᱟ, ᱪᱮᱦᱨᱟ ᱵᱩᱡᱷᱟᱹᱜᱼᱟ ᱫᱷᱤᱱᱟᱹᱝ ᱫᱷᱟᱨᱟ᱾ ᱠᱚᱯᱤ ᱠᱚ᱾ ᱯᱟᱱᱛᱮ ᱵᱮᱲᱟ ᱠᱚ ᱜᱟᱹᱰᱤ ᱠᱚ ᱟᱹᱜᱩ ᱟᱠᱟᱫᱼᱟ᱾ ᱟᱹᱵᱤᱱ ᱨᱤᱱ ᱦᱚᱲ ᱠᱚ ᱯᱟᱱᱛᱮ ᱵᱮᱲᱟ ᱱᱚᱣᱟ ᱠᱚᱢᱯᱤᱴᱤᱥᱚᱱ ᱦᱮᱡ ᱟᱠᱟᱱᱟ, ᱞᱚᱜᱚᱱ ᱠᱤᱱ ᱵᱚᱱ ᱥᱟᱨ ᱤᱫᱤ ᱠᱤᱱᱟ᱾ ᱟᱹᱰᱤ ᱜᱟᱱ ᱨᱮᱴ ᱨᱮ ᱦᱟᱱᱛᱮ ᱦᱚᱸ ᱫᱚᱠᱟᱱ ᱢᱮᱱᱟᱜᱼᱟ᱾ ᱥᱤᱫᱷᱟᱹ ᱱᱚᱝᱠᱟ ᱛᱮᱜᱮ ᱨᱩᱣᱟᱹᱲ ᱯᱟᱲᱟᱜ ᱠᱟᱱᱟ᱾ ᱟᱨ ᱱᱚᱝᱠᱟ ᱛᱮᱜᱮ ᱱᱟᱦᱟᱜ ᱟᱞᱮᱭᱟᱜ ᱵᱚᱥ ᱫᱚᱞᱤᱧ ᱧᱟᱢᱟ, ᱚᱸᱰᱮ ᱜᱮ ᱢᱟᱲᱟᱝ ᱫᱚ ᱥᱮᱱ ᱯᱟᱲᱟᱜᱼᱟ ᱥᱟᱢᱟᱱ᱾ ᱟᱱᱩ ᱢᱟᱨᱰᱤ ᱟᱹᱠᱤᱱ ᱠᱤᱱ ᱟᱫ ᱟᱠᱟᱱᱟ, ᱚᱱᱟ ᱫᱚ ᱠᱤᱞᱳ ᱟᱛᱮ ᱞᱟᱹᱰᱩ ᱠᱚ ᱟᱹᱠᱷᱨᱤᱧᱟ, ᱠᱮᱡᱤ᱾ ᱟᱨ ᱚᱲᱟᱜ ᱦᱚᱲ ᱡᱚᱠᱷᱚᱱ ᱤᱫᱤ ᱧᱚᱜ ᱟᱠᱚᱣᱟ ᱪᱮ ᱪᱮᱫ ᱞᱮᱠᱟ ᱩᱭᱦᱟᱹᱨ ᱵᱟᱲᱟ ᱜᱚᱫ ᱠᱮᱫ ᱦᱟᱯᱮ᱾ ᱱᱟᱥᱛᱟ ᱵᱟᱹᱧ ᱱᱟᱥᱛᱟ ᱟᱠᱟᱱᱟ ᱪᱮ, ᱪᱮᱫ ᱦᱚᱸ ᱢᱟᱭᱤᱱᱰ ᱵᱟᱭ ᱠᱟᱹᱢᱤ ᱠᱟᱱ ᱫᱷᱟᱨᱟ ᱠᱟᱱᱟ᱾ ᱟᱨ ᱚᱱᱟ ᱢᱮᱱ ᱜᱮᱴ, ᱦᱟᱱᱛᱮ ᱨᱮᱦᱚᱸ ᱜᱮᱴ ᱢᱮᱱᱟᱜᱼᱟ, ᱦᱟᱱᱛᱮ ᱠᱷᱚᱱ ᱦᱚᱸᱠᱚ ᱵᱚᱞᱚᱱᱟ᱾ ᱜᱚᱴᱟ ᱜᱮ ᱦᱟᱴ ᱢᱟᱨᱠᱮᱴ ᱪᱟᱹᱞᱩ ᱠᱟᱱᱟ, ᱚᱱᱛᱮ ᱫᱚ ᱞᱟᱹᱰᱩ ᱫᱚᱠᱟᱱ᱾ ᱟᱨ ᱟᱫᱚ ᱩᱱᱠᱩ ᱥᱟᱞᱟᱜ ᱡᱳᱜᱟᱡᱳᱜᱽ ᱧᱮᱞ ᱯᱮ ᱛᱟᱵᱚᱱ᱾ ᱵᱟᱝ ᱠᱟᱱᱟ᱾ ᱟᱹᱞᱤᱧ ᱫᱚ ᱞᱩᱜᱩ ᱵᱟᱵᱟ, ᱞᱩᱜᱩ ᱟᱭᱳ ᱛᱟᱹᱠᱤᱱᱟᱜ ᱞᱤᱧ ᱥᱮᱵᱟᱭᱟ᱾ ᱟᱨ ᱚᱸᱰᱮ ᱫᱷᱟᱹᱨᱤᱡ ᱜᱮ ᱱᱟᱦᱟᱜ ᱤᱧ ᱫᱮᱠᱷᱟᱣ ᱯᱮᱭᱟ ᱟᱨ ᱫᱷᱤᱱᱟᱹᱱ ᱤᱧ ᱫᱮᱠᱷᱟᱣ ᱯᱮᱭᱟ᱾ ᱫᱷᱤᱱᱟᱹᱱ ᱪᱮᱫ ᱞᱮᱠᱟ ᱪᱮᱫ ᱠᱚ ᱦᱩᱭᱩᱜ ᱠᱟᱱᱟ, ᱦᱮᱸ ᱥᱮ? ᱠᱚᱢᱤᱴᱤ ᱨᱤᱱ ᱟᱵᱚ ᱢᱮᱢᱵᱟᱨ